ᱡᱚᱦᱟᱨ ᱜᱮ ᱥᱟᱱᱟᱢ ᱠᱚ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱥᱩᱫᱤᱯ, ᱟᱯᱮ ᱧᱮᱞ ᱥᱩᱫᱤᱯ ᱥᱟᱱᱛᱚ ᱵᱞᱚᱜ ᱤᱭᱩᱴᱩᱵ ᱪᱮᱱᱮᱞ᱾ ᱛᱚ ᱟᱭᱢᱟ ᱫᱤᱱ ᱯᱚᱨ ᱱᱤᱭᱟᱹ ᱵᱞᱚᱜ ᱨᱮ ᱥᱮᱴᱮᱨ ᱮᱱ ᱛᱟᱵᱚᱱᱟ, ᱟᱹᱰᱤ ᱤᱱᱴᱟᱨᱮᱥᱴᱤᱝ ᱵᱞᱚᱜ ᱞᱤᱧ ᱦᱮᱡ ᱮᱱ ᱛᱟᱵᱚᱱᱟ᱾ ᱛᱚ ᱵᱟᱲᱟᱭ ᱠᱟᱱ ᱛᱟᱵᱚᱱᱟ, ᱛᱷᱟᱢᱵᱱᱮᱞ ᱨᱮᱵᱚᱱ ᱧᱮᱞ ᱠᱟᱜᱼᱟ, ᱚᱠᱟ ᱫᱚ ᱵᱟᱭᱤᱠ᱾ ᱥᱟᱹᱨᱤᱜᱮ ᱤᱧᱟᱹᱜ ᱵᱟᱭᱤᱠ ᱮᱪᱤᱵᱷᱢᱮᱱᱴ ᱦᱩᱭ ᱠᱟᱱ ᱛᱤᱧᱟᱹ, ᱪᱮᱫᱟᱜ ᱥᱮ ᱟᱯᱮᱭᱟᱜ ᱱᱩᱱᱟᱹᱜ ᱜᱟᱱ ᱥᱟᱯᱳᱨᱴ, ᱱᱩᱱᱟᱹᱜ ᱜᱟᱱ ᱜᱚᱲᱚᱧ ᱧᱟᱢ ᱠᱟᱜ ᱛᱮ᱾ ᱪᱮᱫᱟᱜ ᱥᱮ ᱯᱷᱮᱥᱵᱩᱠ ᱥᱮ ᱤᱭᱩᱴᱩᱵ ᱵᱟᱱᱟᱨ ᱛᱚᱨᱚᱯ ᱠᱷᱚᱱ ᱜᱮ ᱱᱤᱭᱟᱹ ᱫᱚ ᱟᱨᱱᱤᱝ ᱦᱩᱭ ᱠᱟᱱ ᱛᱤᱧᱟᱹ, ᱟᱨ ᱵᱟᱱᱟᱨ ᱛᱚᱨᱚᱯ ᱠᱷᱚᱱᱟᱜ ᱜᱮ ᱱᱤᱭᱟᱹ ᱮᱪᱤᱵᱷᱢᱮᱱᱴ ᱛᱟᱵᱚᱱ ᱫᱚ ᱦᱟᱸᱜ, ᱦᱮᱸ ᱥᱮ? ᱛᱷᱚᱲᱟ ᱦᱟᱱᱟ ᱠᱷᱚᱱ ᱱᱤᱭᱟᱹ, ᱛᱷᱚᱲᱟ ᱠᱷᱚᱱ ᱱᱤᱭᱟᱹ ᱠᱷᱚᱱ, ᱵᱟᱱᱟᱨ ᱵᱚᱞᱮ ᱵᱟᱱᱟᱨ ᱢᱮᱥᱟ ᱠᱟᱛᱮ᱾ ᱛᱚ ᱫᱮᱞᱟ ᱵᱚᱱ ᱚᱱᱟ ᱪᱮᱫ ᱮᱪᱤᱵᱷᱢᱮᱱᱴ ᱠᱟᱜ ᱛᱟᱵᱚᱱᱟ ᱡᱚᱛᱚ ᱠᱚᱵᱚᱱ ᱧᱮᱞ ᱠᱟᱜ ᱜᱮ, ᱟᱨ ᱢᱩᱪᱟᱹᱫ ᱨᱮ ᱤᱱᱟᱹ ᱠᱟᱛᱮ ᱢᱮᱱᱟᱜ ᱞᱟᱭᱤᱠ ᱞᱟᱜᱮ ᱥᱚᱢᱚᱭ ᱱᱤᱛ ᱫᱚᱧ ᱩᱰᱩᱝ ᱠᱟᱱᱟ᱾ ᱵᱮᱝᱠ ᱤᱧ ᱪᱟᱞᱟᱜ ᱠᱟᱱ ᱛᱟᱵᱚᱱᱟ, ᱵᱮᱝᱠ ᱨᱮ ᱡᱟᱜᱮ ᱯᱚᱭᱥᱟ ᱛᱩᱞᱟᱹᱣ ᱦᱩᱭᱩᱜ ᱛᱟᱵᱚᱱᱟ, ᱦᱮᱸ ᱥᱮ? ᱟᱨ ᱚᱱᱟᱜᱤᱧ ᱪᱟᱞᱟᱜ ᱠᱟᱱ ᱛᱟᱵᱚᱱᱟ, ᱧᱮᱞ ᱛᱟᱵᱚᱱ ᱯᱮ᱾ ᱠᱟᱛᱷᱟ ᱦᱩᱭᱩᱜ ᱠᱟᱱᱟ, ᱟᱭᱢᱟ ᱫᱤᱱ ᱠᱷᱚᱱ ᱵᱮᱝᱠ ᱜᱮ ᱵᱟᱹᱧ ᱪᱟᱞᱟᱣ ᱠᱟᱱᱟ᱾ ᱟᱫᱚ ᱛᱮᱦᱮᱧ ᱫᱚ ᱦᱟᱸᱜ ᱯᱚᱭᱥᱟ ᱛᱩᱞᱟᱹᱣ ᱤᱧ ᱪᱟᱞᱟᱜ ᱠᱟᱱ ᱛᱟᱵᱚᱱᱟ᱾ ᱢᱮᱱᱫᱚ ᱦᱚᱸᱜᱼᱚᱭ ᱵᱚᱱ ᱧᱮᱞ ᱧᱟᱢᱮᱫ ᱠᱟᱱᱟ ᱡᱟᱹᱯᱤᱫ ᱜᱮ᱾ ᱥᱟᱭᱠᱮᱞ ᱟᱭᱢᱟ ᱫᱤᱱ ᱵᱚᱱ ᱪᱟᱞᱟᱣ ᱠᱟᱫᱟ, ᱟᱨ ᱱᱤᱛᱚᱜ ᱫᱚ ᱱᱟᱣᱟ ᱦᱚᱲ ᱵᱚᱱ ᱟᱹᱜᱩᱭᱮᱭᱟ᱾ ᱛᱚ ᱚᱱᱟ ᱤᱭᱟᱹᱛᱮ ᱵᱮᱝᱠ ᱤᱧ ᱪᱟᱞᱟᱜ ᱠᱟᱱ ᱛᱟᱵᱚᱱᱟ, ᱟᱨ ᱫᱮᱠᱷᱤ ᱛᱤᱱᱟᱹᱜ ᱜᱟᱱ ᱯᱚᱭᱥᱟᱧ ᱛᱩᱞᱟᱹᱣ ᱟᱹᱜᱩᱭᱮᱫᱟ ᱦᱟᱸᱜ᱾ ᱟᱨ ᱢᱤᱫᱴᱮᱱ ᱜᱟᱹᱰᱤ ᱵᱚᱱ ᱦᱟᱛᱟᱣᱟ, ᱡᱮᱦᱮᱛᱩ ᱱᱤᱭᱟᱹ ᱵᱚᱱ ᱪᱟᱞᱟᱣ ᱠᱟᱫᱟ᱾ ᱯᱷᱟᱭᱱᱟᱞ ᱜᱟᱭᱤᱥ, ᱱᱚᱜᱼᱚᱭ ᱱᱤᱛ ᱫᱚ ᱦᱟᱸᱜ ᱵᱮᱝᱠ ᱜᱨᱟᱦᱚᱠ ᱥᱮᱵᱟ ᱠᱮᱱᱫᱨᱚ, ᱢᱮᱱᱫᱚ ᱚᱸᱰᱮ ᱦᱟᱸᱜ ᱤᱧ ᱦᱮᱡ ᱠᱟᱱ ᱛᱟᱵᱚᱱᱟ᱾ ᱚᱠᱟ ᱫᱚ ᱯᱟᱧᱡᱟᱵᱽ ᱱᱮᱥᱱᱟᱞ ᱵᱮᱝᱠ ᱨᱮᱭᱟᱜ ᱢᱤᱫᱴᱮᱱ ᱥᱟᱠᱷᱟ ᱠᱟᱱ ᱜᱮᱭᱟ ᱱᱤᱭᱟᱹ ᱦᱚᱸ᱾ ᱟᱫᱚ ᱱᱚᱸᱰᱮ ᱜᱤᱧ ᱦᱮᱡ ᱠᱟᱱ ᱛᱟᱵᱚᱱᱟ, ᱦᱟᱹᱱᱠᱩ ᱵᱚᱱ ᱧᱮᱞᱮᱫ ᱠᱚᱣᱟ ᱦᱮᱡ ᱵᱟᱲᱟᱣ ᱠᱟᱱᱟ ᱠᱚ, ᱟᱨ ᱤᱧ ᱦᱚᱸ ᱱᱚᱸᱰᱮᱧ ᱡᱟᱯᱟᱜ ᱠᱟᱱ ᱛᱟᱵᱚᱱᱟ᱾ ᱟᱨ ᱱᱩᱠᱩ ᱱᱚᱝᱠᱟ ᱛᱮ, ᱟᱨ ᱤᱧ ᱛᱤᱸᱜᱩ ᱠᱟᱱᱟ, ᱟᱹᱰᱤ ᱥᱤᱛᱩᱝ, ᱟᱨ ᱱᱚᱜᱼᱚ ᱱᱚᱝᱠᱟ ᱜᱟᱭᱤᱥ, ᱱᱩᱠᱩ ᱠᱚ ᱡᱟᱯᱟᱜ ᱠᱟᱱᱟ, ᱱᱩᱠᱩ ᱠᱚ ᱞᱟᱦᱟᱣ ᱠᱟᱱᱟ, ᱟᱨ ᱤᱧ ᱫᱚ ᱦᱟᱸᱜ ᱱᱚᱸᱰᱮ ᱠᱷᱚᱡ ᱤᱧ ᱯᱨᱟᱭ ᱢᱤᱫ ᱫᱤᱱ ᱨᱮᱢᱟ ᱛᱩᱞᱟᱹᱣ ᱵᱟᱝ ᱡᱩᱛᱩᱜᱼᱟ, ᱟᱫᱚ ᱛᱷᱚᱲᱟ ᱛᱷᱚᱲᱤ ᱦᱚᱸ ᱤᱧ ᱛᱩᱞᱟᱹᱣ ᱠᱮᱫ ᱛᱟᱵᱚᱱ ᱜᱮᱭᱟ ᱱᱚᱸᱰᱮ ᱦᱚᱸ᱾ ᱟᱨ ᱚᱱᱟ ᱞᱟᱦᱟᱨᱮ ᱛᱷᱚᱲᱟᱧ ᱛᱩᱞᱟᱹᱣ ᱠᱟᱫᱟ, ᱟᱨ ᱦᱚᱸ ᱛᱮᱦᱮᱧ ᱛᱩᱞᱟᱹᱣ ᱠᱮᱫᱟ, ᱟᱨᱦᱚᱸ ᱛᱷᱚᱲᱟ ᱜᱟᱱ ᱵᱮᱝᱠ ᱨᱮᱭᱟᱜ ᱯᱚᱭᱥᱟᱧ ᱛᱩᱞᱟᱹᱣ ᱨᱟᱠᱟᱵ ᱠᱮᱫᱟ ᱜᱟᱭᱤᱥ᱾ ᱪᱮᱫ ᱮᱢ ᱢᱮᱱᱟ, ᱟᱭᱢᱟ ᱩᱛᱟᱹᱨ ᱯᱚᱭᱥᱟᱧ ᱛᱩᱞᱟᱹᱣ ᱠᱮᱫ ᱛᱤᱧᱟᱹ, ᱪᱮᱫ ᱵᱮᱝᱠ ᱠᱷᱚᱱ ᱯᱩᱨᱟᱹᱧ ᱠᱷᱟᱹᱞᱤ ᱟᱠᱟᱫ ᱛᱤᱧ ᱛᱟᱦᱮᱸ, ᱩᱱᱟᱹᱜ ᱫᱤᱱ ᱠᱷᱚᱱ ᱵᱟᱹᱧ ᱨᱟᱠᱟᱵ ᱠᱟᱫ ᱛᱟᱦᱮᱸᱫ᱾ ᱛᱚ ᱟᱫᱚ ᱫᱮᱠᱷᱤ ᱟᱨ ᱛᱷᱚᱲᱟ ᱜᱟᱱ ᱛᱩᱞᱟᱹᱣ ᱢᱮᱱᱟᱜᱼᱟ, ᱚᱱᱟ ᱫᱚ ᱦᱟᱸᱜ ᱜᱟᱯᱟᱧ ᱛᱩᱞᱟᱹᱣᱟ, ᱵᱟᱫ ᱵᱟᱹᱠᱤ ᱫᱚ ᱠᱚᱱᱴᱤᱱᱤᱭᱩ ᱛᱟᱦᱮᱱ ᱛᱟᱵᱚᱱ ᱯᱮ ᱪᱮᱫ ᱦᱩᱭᱩᱜ ᱞᱟᱹᱜᱤᱫ᱾ ᱤᱭᱩᱴᱩᱵᱽ ᱨᱮᱱ ᱥᱟᱱᱟᱢ ᱜᱟᱛᱮ ᱠᱚ ᱥᱮ ᱯᱷᱮᱥᱵᱩᱠ ᱨᱮ ᱤᱧᱟᱹᱜ ᱯᱮᱡᱽ ᱨᱮᱱ ᱥᱟᱱᱟᱢ ᱜᱟᱛᱮ ᱠᱚ, ᱛᱚ ᱟᱯᱮ ᱠᱚ ᱩᱱᱟᱹᱜ ᱯᱮ ᱥᱟᱯᱳᱨᱴ ᱠᱟᱫᱤᱧᱟ ᱟᱨ ᱟᱯᱮ ᱠᱷᱟᱹᱛᱤᱨ ᱛᱮᱜᱮ ᱤᱧᱟᱹᱜ ᱠᱩᱠᱢᱩ ᱯᱩᱨᱟᱹᱜ ᱠᱟᱱ ᱛᱤᱧᱟᱹ᱾ ᱛᱚ ᱚᱱᱟ ᱠᱟᱨᱚᱱ ᱛᱮ ᱦᱟᱸᱜ ᱛᱚ ᱟᱭᱢᱟ ᱩᱛᱟᱹᱨ ᱠᱩᱠᱢᱩ ᱛᱤᱧ ᱵᱟᱭᱤᱠ ᱜᱮᱭᱟ, ᱛᱚ ᱚᱱᱟᱜᱮ ᱦᱟᱸᱜ ᱤᱧᱟᱹᱜ ᱦᱩᱭᱩᱜ ᱛᱟᱵᱚᱱᱟ ᱥᱮ ᱵᱚᱱ ᱜᱟᱯᱟ ᱵᱚᱱ ᱧᱮᱞ ᱧᱟᱢᱟ᱾ ᱯᱷᱟᱭᱱᱟᱞ ᱜᱟᱭᱤᱥ, ᱱᱚᱜᱼᱚᱭ ᱱᱤᱛ ᱦᱟᱸᱜ ᱯᱚᱭᱥᱟᱧ ᱟᱹᱜᱩ ᱵᱟᱲᱟ ᱠᱮᱫ ᱛᱟᱵᱚᱱᱟ, ᱟᱨ ᱪᱚᱞᱚ ᱵᱚᱱ ᱧᱮᱞ ᱧᱚᱜᱟ ᱤᱧ ᱯᱚᱭᱥᱟᱧ ᱟᱹᱜᱩ ᱠᱟᱫᱟ, ᱦᱮᱸ ᱥᱮ᱾ ᱱᱤᱭᱟᱹ ᱯᱚᱭᱥᱟ ᱥᱟᱱᱟᱢ ᱵᱚᱱ ᱮᱢ ᱦᱚᱪᱚ ᱠᱚᱣᱟ ᱜᱟᱯᱟ ᱫᱚ, ᱟᱫᱚ ᱚᱱᱟᱛᱮ ᱢᱩᱪᱟᱹᱫ ᱧᱮᱞ ᱵᱚᱱ ᱧᱮᱞ ᱠᱟᱜ ᱜᱮ, ᱦᱮᱸ ᱥᱮ᱾ ᱜᱟᱭᱤᱥ, ᱵᱚᱱ ᱧᱮᱞ ᱧᱟᱢ ᱮᱫᱟ ᱯᱚᱭᱥᱟ ᱛᱟᱵᱚᱱ ᱮᱠᱮᱱ ᱮᱠᱫᱚᱢ ᱛᱟᱵᱚᱱ ᱮᱠᱮᱱ ᱯᱚᱭᱥᱟ ᱮᱠᱮᱱ 500, 500, 500, 500, ᱥᱟᱱᱟᱢ 500᱾ ᱟᱨ ᱱᱤᱭᱟᱹ ᱯᱚᱭᱥᱟ ᱫᱚ ᱜᱟᱯᱟ ᱫᱚᱵᱚᱱ ᱡᱚᱢᱟ ᱦᱚᱴᱚ ᱠᱟᱜᱼᱟ, ᱦᱮᱸ ᱥᱮ᱾ ᱛᱚ ᱛᱮᱦᱮᱧ ᱤᱧ ᱟᱹᱜᱩ ᱵᱟᱲᱟ ᱠᱮᱫᱟ, ᱡᱟᱣᱨᱟ ᱦᱩᱭᱱᱟ, ᱟᱨ ᱱᱤᱭᱟᱹ ᱯᱚᱭᱥᱟ ᱛᱮ ᱜᱟᱯᱟ ᱫᱚᱵᱚᱱ ᱱᱟᱣᱟᱱ ᱦᱚᱲ ᱵᱚᱱ, ᱜᱟᱭᱤᱥ, ᱟᱹᱞᱤᱧᱟᱜ ᱜᱷᱟᱨᱚᱸᱡᱽ ᱨᱮ ᱟᱹᱞᱤᱧ ᱵᱟᱨ ᱦᱚᱲ ᱢᱟ ᱢᱮᱱᱟᱜ ᱞᱤᱧ ᱜᱮᱭᱟ, ᱥᱟᱶᱛᱮ ᱟᱨ ᱢᱤᱫ ᱦᱚᱲ ᱞᱤᱧ ᱟᱹᱜᱩᱭᱮᱫᱮᱭᱟ, ᱩᱱᱤ ᱫᱚ ᱦᱟᱸᱜ ᱜᱟᱯᱟ ᱵᱚᱱ ᱧᱮᱞ ᱧᱟᱢᱮ ᱥᱮ ᱜᱟᱯᱟ ᱦᱟᱸᱜ ᱪᱟᱞᱟᱜ᱾ ᱯᱷᱟᱭᱱᱟᱞ ᱜᱟᱭᱤᱥ, ᱛᱮᱦᱮᱧ ᱫᱚ ᱦᱟᱸᱜ ᱱᱚᱜᱼᱚᱭ ᱯᱚᱭᱥᱟ ᱦᱚᱞᱟ ᱞᱤᱧ ᱛᱩᱞᱟᱹᱣ ᱟᱹᱜᱩ ᱠᱟᱜᱼᱟ᱾ ᱱᱤᱛᱚᱜ ᱫᱚ ᱦᱟᱸᱜ ᱜᱟᱹᱰᱤ ᱦᱟᱛᱟᱣ ᱵᱚᱱ ᱪᱟᱞᱟᱜᱼᱟ᱾ ᱟᱨ ᱱᱚᱜᱼᱚᱭ ᱛᱟᱹᱞᱤᱧ ᱯᱚᱭᱥᱟ ᱤᱱᱟᱹᱜ ᱜᱟᱱ ᱞᱤᱧ ᱥᱟᱵ ᱠᱟᱜᱼᱟ᱾ ᱡᱚᱛᱚ ᱵᱮᱝᱠ ᱨᱮ ᱡᱟ ᱛᱟᱦᱮᱸ ᱠᱟᱱᱟ ᱥᱟᱱᱟᱢ ᱛᱩᱫ ᱪᱟᱵᱟ ᱟᱹᱜᱩ ᱠᱟᱜᱼᱟ᱾ ᱟᱨ ᱟᱯᱮᱭᱟᱜ ᱜᱚᱲᱚ ᱛᱮ ᱟᱨ ᱛᱤᱱᱟᱹᱜ ᱜᱟᱱ ᱯᱮ ᱥᱟᱯᱳᱨᱴ ᱠᱟᱜ ᱞᱤᱧᱟ ᱚᱱᱟ ᱤᱭᱟᱹᱛᱮ ᱟᱨ ᱪᱚᱞᱚ ᱟᱭᱢᱟ ᱫᱤᱱᱟᱜ ᱠᱩᱠᱢᱩ ᱯᱩᱨᱟᱹᱜ ᱠᱟᱱᱟ᱾ ᱟᱨ ᱛᱮᱦᱮᱧ ᱫᱚ ᱜᱟᱹᱰᱤ ᱵᱚᱱ ᱦᱟᱛᱟᱣ ᱫᱟ ᱦᱟᱸᱜ᱾ ᱟᱨ ᱪᱮᱫ ᱜᱟᱹᱰᱤ ᱵᱚᱱ ᱦᱟᱛᱟᱣ ᱫᱟ ᱚᱱᱟ ᱫᱚ ᱦᱟᱸᱜ ᱥᱳᱨᱩᱢ ᱥᱮᱱ ᱠᱟᱛᱮ ᱵᱚᱱ ᱪᱟᱞᱟᱜᱼᱟ᱾ ᱥᱮ ᱵᱚᱱ ᱵᱩᱡᱷᱟᱹᱣ ᱧᱟᱢᱟ᱾ ᱛᱚ ᱪᱚᱞᱚ ᱵᱚᱱ, ᱡᱟᱦᱟᱱᱟᱜ ᱜᱟᱹᱰᱤ ᱠᱟᱱ ᱛᱟᱵᱚᱱ ᱜᱮ, ᱪᱚᱞᱚ ᱵᱚᱱ ᱧᱮᱞ ᱜᱮᱭᱟ᱾ ᱟᱨ ᱪᱚᱞᱚ ᱠᱚᱱᱴᱤᱱᱤᱭᱩ ᱨᱮ ᱛᱟᱦᱮᱱ ᱛᱟᱵᱚᱱ᱾ ᱯᱷᱟᱭᱱᱟᱞ ᱜᱟᱭᱤᱥ, ᱱᱚᱜᱼᱚᱭ ᱞᱮ ᱩᱰᱩᱝ ᱱᱟ ᱯᱮ ᱦᱚᱲ᱾ ᱱᱩᱠᱤᱱ ᱫᱚ ᱵᱟᱱᱟ ᱦᱚᱲ ᱵᱟᱦᱧᱟᱨᱤᱧ ᱦᱚᱲ ᱠᱟᱱ ᱜᱮᱭᱟ ᱠᱤᱱ᱾ ᱟᱨ ᱩᱱᱠᱤᱱᱟᱜ ᱵᱟᱦᱧᱟᱨᱤᱧ ᱩᱱᱤ ᱞᱟᱦᱟᱨᱮ ᱪᱟᱞᱟᱜ ᱠᱟᱱ, ᱩᱱᱤᱭᱟᱜ ᱠᱟᱱ ᱜᱮᱭᱟ ᱵᱟᱭᱤᱠ ᱫᱚ ᱦᱟᱸᱜ ᱚᱱᱟ ᱫᱚ᱾ ᱟᱨ ᱱᱚᱜᱼᱚᱭ ᱞᱮ ᱩᱰᱩᱝ ᱱᱟ, ᱱᱚᱜᱼᱚᱭ ᱞᱮ ᱪᱟᱞᱟᱜ ᱠᱟᱱᱟ᱾ ᱟᱨ ᱱᱤᱭᱟᱹ ᱫᱚ ᱯᱚᱞᱥᱚᱱᱟ ᱠᱟᱱᱟ, ᱦᱟᱱᱮ ᱫᱮᱵᱤ ᱴᱟᱺᱰᱤ ᱵᱚᱱ ᱧᱮᱞ ᱴᱷᱤᱠ ᱫᱟ᱾ ᱟᱨ ᱱᱤᱭᱟᱹ ᱜᱮ 4-5 ᱢᱟᱛᱷᱟ ᱫᱚ ᱦᱟᱸᱜ᱾ ᱟᱨ ᱱᱚᱸᱰᱮ ᱞᱮ ᱪᱟᱞᱟᱜ ᱠᱟᱱᱟ ᱱᱚᱜᱼᱚᱭ᱾ ᱟᱨ ᱥᱩᱱᱩᱢ ᱛᱷᱚᱲᱟ ᱵᱷᱚᱨᱟᱣ ᱦᱩᱭᱩᱜ ᱛᱟᱞᱮᱭᱟ, ᱚᱸᱰᱮ ᱞᱮ ᱪᱟᱞᱟᱜ ᱠᱟᱱᱟ ᱱᱤᱛᱚᱜ ᱫᱚ ᱦᱟᱸᱜ ᱚᱸᱰᱮ, ᱚᱸᱰᱮ ᱯᱮᱴᱨᱳᱞ ᱯᱟᱢᱯ ᱨᱮ᱾ ᱟᱨ ᱱᱚᱜᱼᱚᱭ ᱞᱮ ᱪᱟᱞᱟᱜ ᱠᱟᱱᱟ, ᱚᱱᱟ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱜᱟᱭᱤᱥ, ᱱᱚᱰᱮ ᱠᱷᱚᱡ ᱞᱮ ᱩᱰᱩᱝ ᱱᱟ, ᱱᱚᱜᱼᱚᱭ ᱥᱩᱱᱩᱢ ᱠᱚ ᱵᱷᱚᱨᱟᱣ ᱠᱟᱛᱮ, ᱟᱨ ᱱᱤᱛᱚᱜ ᱫᱚᱞᱮ ᱪᱟᱞᱟᱜ ᱠᱟᱱᱟ ᱫᱟᱹᱠᱷᱤᱱ ᱜᱨᱟᱢ, ᱢᱮᱱᱫᱚ ᱥᱳᱨᱩᱢ᱾ ᱫᱟᱹᱠᱷᱤᱱ ᱜᱨᱟᱢ ᱨᱮ ᱢᱤᱫᱴᱮᱱ ᱥᱳᱨᱩᱢ ᱢᱮᱱᱟᱜᱼᱟ, ᱢᱮᱱᱫᱚ ᱚᱸᱰᱮ ᱜᱮ ᱦᱟᱸᱜ ᱞᱮ ᱪᱟᱞᱟᱜ ᱠᱟᱱᱟ᱾ ᱟᱫᱚ ᱥᱳᱨᱩᱢ ᱫᱚ ᱚᱸᱰᱮ ᱫᱚ ᱦᱟᱸᱜ ᱫᱮᱠᱷᱤ ᱪᱮᱫ ᱠᱟᱱᱟ ᱥᱳᱨᱩᱢ ᱥᱮ ᱪᱮᱫ ᱠᱟᱱᱟ, ᱚᱸᱰᱮ ᱢᱮᱱᱟᱜᱼᱟ, ᱧᱮᱞ ᱦᱚᱴᱚ ᱠᱟᱜᱼᱟ ᱥᱳᱨᱩᱢ, ᱦᱚᱱᱰᱟ ᱥᱳᱨᱩᱢ᱾ ᱟᱫᱚ ᱚᱸᱰᱮ ᱜᱮᱞᱮ ᱪᱟᱞᱟᱜ ᱠᱟᱱᱟ, ᱱᱚᱜᱼᱚᱭ ᱞᱮ ᱪᱟᱞᱟᱜ ᱠᱟᱱᱟ᱾ ᱛᱚ ᱤᱧ ᱢᱟ ᱦᱟᱸᱜ ᱜᱟᱹᱰᱤ ᱠᱚ ᱦᱟᱸᱜ ᱟᱹᱰᱤ ᱠᱚᱢᱤᱧ ᱪᱟᱞᱟᱣ ᱠᱟᱜ ᱛᱟᱵᱚᱱᱟ, ᱟᱹᱰᱤ ᱵᱟᱹᱧ ᱪᱟᱞᱟᱣ, ᱮᱠᱪᱩᱭᱮᱞᱤ ᱵᱟᱹᱧ ᱵᱟᱲᱟᱭᱟ ᱵᱟᱲᱟᱭ ᱫᱚ ᱦᱟᱸᱜ, ᱟᱫᱚ ᱛᱚᱵᱩᱧ ᱪᱟᱞᱟᱜ ᱠᱟᱱᱟ, ᱦᱟᱛᱟᱣ ᱟᱹᱜᱩ ᱠᱟᱜ ᱤᱧ, ᱛᱟᱨᱯᱚᱨᱮ ᱦᱟᱸᱜ ᱦᱚᱭᱛᱤᱧ ᱪᱮᱫᱟ᱾ ᱛᱚ ᱱᱚᱜᱼᱚᱭ ᱞᱮ ᱪᱟᱞᱟᱜ ᱠᱟᱱᱟ, ᱱᱤᱭᱟᱹ ᱫᱚ ᱱᱮᱦᱨᱩ ᱱᱚᱜᱚᱨ ᱠᱷᱚᱡ ᱛᱷᱚᱲᱟ ᱜᱟᱱ ᱞᱟᱦᱟ ᱠᱟᱛᱮ, ᱪᱮᱫ ᱠᱚ ᱯᱟᱠᱤᱥᱛᱟᱱ ᱯᱟᱲᱟ ᱠᱷᱚᱡ ᱛᱷᱚᱲᱟ ᱞᱟᱦᱟ ᱧᱚᱜ ᱠᱟᱛᱮ, ᱱᱚᱜᱼᱚᱭ ᱵᱚᱱ ᱧᱮᱞ ᱫᱟ ᱪᱟᱨᱪ ᱢᱮᱱᱟᱜᱼᱟ ᱥᱟᱢᱱᱮ ᱨᱮ᱾ ᱛᱚ ᱪᱟᱞᱟᱜ ᱠᱟᱱᱟᱞᱮ, ᱟᱨ ᱧᱮᱞ ᱛᱟᱦᱮᱱ ᱛᱟᱵᱚᱱ ᱡᱚᱲᱟᱣ ᱨᱮ ᱪᱮᱫ ᱚᱠᱟ ᱨᱮᱞᱮ ᱪᱟᱞᱟᱜ ᱠᱟᱱᱟ ᱵᱚᱱ ᱧᱮᱞ ᱧᱟᱢᱟ᱾ ᱱᱤᱭᱟᱹ ᱫᱚ ᱯᱚᱞᱥᱚᱱᱟ ᱪᱟᱨᱪ ᱠᱟᱱ ᱛᱟᱵᱚᱱᱟ, ᱦᱟᱱᱮ ᱵᱚᱱ ᱧᱮᱞ ᱧᱟᱢ ᱮᱫᱟ᱾ ᱯᱷᱟᱭᱱᱟᱞᱤ ᱥᱳᱨᱩᱢ ᱨᱮ ᱵᱚᱞᱚᱭᱮᱱᱟ᱾ ᱚᱸᱰᱮ ᱥᱳᱨᱩᱢ ᱠᱟᱱ ᱛᱟᱵᱚᱱᱟ ᱱᱤᱭᱟᱹ ᱫᱚ ᱦᱟᱸᱜ, ᱚᱸᱰᱮᱱᱟᱜ᱾ ᱮᱠᱪᱩᱭᱮᱞᱤ ᱥᱳᱨᱩᱢ ᱫᱚ ᱱᱚᱰᱮ ᱥᱟᱨᱵᱷᱤᱥ ᱥᱮᱱᱴᱟᱨ ᱠᱟᱱᱟ ᱱᱤᱭᱟᱹ ᱫᱚ, ᱡᱟᱹᱱᱤᱡ ᱩᱱᱠᱩ ᱞᱮ ᱜᱟᱞᱢᱟᱨᱟᱣ ᱠᱮᱫᱟ, ᱥᱟᱨᱵᱷᱤᱥ ᱥᱮᱱᱴᱟᱨ ᱠᱚ ᱞᱟᱹᱭᱫᱟ ᱱᱤᱭᱟᱹ ᱫᱚ᱾ ᱟᱨ ᱱᱚᱜᱼᱚᱭ ᱛᱟᱠᱚ ᱱᱩᱱᱟᱹᱜ ᱜᱟᱱ ᱵᱟᱭᱤᱠ, ᱟᱨ ᱱᱤᱭᱟᱹ ᱠᱚ ᱵᱟᱭᱤᱠ ᱢᱚᱫᱽᱫᱷᱮ ᱨᱮ ᱤᱧᱟᱹᱜ ᱠᱩᱥᱤ ᱫᱚ ᱛᱟᱦᱮᱸ ᱠᱟᱱᱟ ᱱᱚᱜᱼᱚ ᱱᱤᱭᱟᱹᱴᱟᱜ᱾ ᱜᱟᱭᱤᱥ, ᱱᱚᱜᱼᱚᱭ ᱵᱚᱱ ᱧᱮᱞᱮᱫ ᱠᱟᱱ, ᱱᱤᱭᱟᱹ ᱜᱮᱞᱮ ᱵᱟᱪᱷᱟᱣ ᱧᱚᱜ ᱠᱮᱫᱟ ᱱᱚᱜᱼᱚᱭ᱾ ᱟᱨ ᱱᱤᱭᱟᱹ ᱜᱤᱧ ᱠᱩᱥᱤᱭᱟᱫᱟ, ᱱᱚᱜᱼᱚ ᱱᱤᱭᱟᱹ ᱠᱟᱞᱟᱨ ᱜᱮ᱾ ᱟᱨ ᱞᱟᱦᱟ ᱠᱷᱚᱡ ᱢᱟᱧ ᱧᱮᱞ ᱵᱟᱲᱟᱭᱮᱫ ᱠᱟᱱ ᱛᱟᱦᱮᱸᱫ, ᱱᱤᱭᱟᱹ ᱜᱤᱧ ᱦᱟᱛᱟᱣᱟ᱾ ᱛᱚ ᱟᱹᱰᱤ ᱠᱩᱥᱤᱧ ᱧᱮᱞ ᱮᱫᱟ ᱱᱤᱭᱟᱹ ᱜᱮ᱾ ᱟᱯᱮ ᱪᱮᱫ ᱞᱮᱠᱟ ᱯᱮ ᱧᱮᱞ ᱮᱫᱟ ᱦᱟᱸᱜ, ᱠᱚᱢᱮᱱᱴ ᱠᱟᱛᱮ ᱞᱟᱹᱭ ᱟᱵᱚᱱ ᱯᱮ᱾ ᱠᱩᱥᱤᱜ ᱠᱟᱱᱟ ᱯᱮ ᱥᱮ ᱵᱟᱯᱮ ᱠᱩᱥᱤᱜ ᱠᱟᱱᱟ? ᱤᱧ ᱢᱟ ᱦᱟᱸᱜ ᱟᱹᱰᱤ ᱪᱚᱨᱚᱠᱤᱧ ᱠᱩᱥᱤᱭᱟᱠᱚᱣᱟ, ᱟᱹᱰᱤ ᱡᱳᱨᱤᱧ ᱠᱩᱥᱤᱭᱟᱠᱚᱣᱟ᱾ ᱛᱚ ᱱᱚᱸᱰᱮ ᱫᱚ ᱟᱭᱢᱟ ᱞᱮᱠᱟᱱ ᱜᱟᱹᱰᱤ ᱦᱚᱸ ᱢᱮᱱᱟᱜᱼᱟ᱾ ᱛᱚ ᱱᱚᱸᱰᱮ ᱦᱚᱸ ᱧᱮᱞ ᱛᱟᱵᱚᱱ ᱯᱮ, ᱦᱟᱱᱮ ᱦᱚᱱᱰᱟ ᱥᱳᱨᱩᱢ ᱠᱟᱱ ᱛᱟᱵᱚᱱᱟ ᱱᱤᱭᱟᱹ ᱫᱚ ᱱᱚᱜᱼᱚᱭ᱾ ᱟᱨ ᱱᱚᱸᱰᱮ ᱫᱚᱞᱮ ᱩᱰᱩᱝ ᱮᱱᱟ ᱱᱚᱸᱰᱮ ᱠᱷᱚᱡ, ᱠᱟᱨᱚᱱ ᱫᱚ ᱦᱩᱭᱩᱜ ᱠᱟᱱᱟ ᱱᱚᱸᱰᱮ ᱫᱚ ᱠᱷᱟᱹᱞᱤ ᱥᱟᱨᱵᱷᱤᱥ ᱟᱠᱚ ᱱᱚᱸᱰᱮ ᱫᱚ ᱱᱩᱠᱩᱣᱟᱜ᱾ ᱟᱨ ᱱᱚᱸᱰᱮ ᱫᱚ ᱚᱯᱷᱤᱥ ᱠᱟᱱ ᱛᱟᱠᱚᱣᱟ, ᱢᱟᱱᱮ ᱯᱚᱲᱥᱚᱱᱟ ᱵᱟᱥ ᱥᱴᱮᱱᱰ ᱴᱷᱮᱡ ᱡᱮᱴᱟ ᱦᱚᱱᱰᱟ ᱢᱮᱱᱟᱜ, ᱚᱸᱰᱮ ᱫᱚ ᱚᱯᱷᱤᱥ ᱠᱟᱱᱟ᱾ ᱟᱨ ᱦᱟᱸᱰᱮ ᱫᱚ ᱤᱭᱟᱹ ᱥᱟᱨᱵᱷᱤᱥ ᱥᱮᱱᱴᱟᱨ ᱠᱟᱱ ᱛᱟᱠᱚᱣᱟ᱾ ᱟᱨ ᱱᱚᱸᱰᱮ ᱚᱯᱷᱤᱥᱟᱨ ᱠᱚ ᱛᱤᱸᱜᱩ ᱵᱟᱲᱟ, ᱱᱩᱠᱩ ᱫᱩᱲᱩᱵ ᱵᱟᱲᱟ ᱠᱟᱱᱟ, ᱤᱧᱟᱹᱜ ᱟᱫᱷᱟᱨ ᱠᱟᱨᱰ ᱥᱮ ᱡᱮ ᱰᱚᱠᱩᱢᱮᱱᱴ ᱞᱤᱭᱮ ᱤᱧᱟᱹᱜ ᱠᱚ ᱧᱮᱞᱮᱫ ᱠᱟᱱ ᱛᱤᱧᱟᱹ᱾ ᱟᱨ ᱱᱚᱜᱼᱚᱭ ᱟᱨ ᱢᱤᱫ ᱦᱚᱲ ᱫᱚ ᱮᱯᱞᱟᱭ ᱮᱫᱟ ᱚᱱᱟ ᱰᱚᱠᱩᱢᱮᱱᱴ ᱫᱤᱭᱮ, ᱟᱨ ᱢᱤᱫ ᱦᱚᱲ ᱫᱚ ᱩᱱᱤ ᱯᱷᱟᱭᱱᱟᱞ ᱱᱤᱛᱚᱜ ᱱᱚᱜᱼᱚᱭ ᱥᱳᱭ ᱦᱟᱛᱟᱣᱮᱫ ᱠᱟᱱ ᱛᱟᱵᱚᱱ, ᱧᱮᱞ ᱫᱟᱲᱮᱭᱟᱜ ᱠᱟᱱᱟ ᱵᱚᱱ᱾ ᱚᱸᱰᱮ ᱫᱚ ᱚᱸᱰᱮᱱᱟᱜ ᱥᱳᱭ ᱠᱟᱱ ᱛᱟᱵᱚᱱᱟ, ᱜᱟᱹᱰᱤᱧ ᱦᱟᱛᱟᱣ ᱮᱫᱟ ᱚᱱᱟ ᱨᱮᱭᱟᱜ ᱜᱮ ᱦᱟᱸᱜ ᱨᱤᱥᱤᱵᱷ ᱠᱚᱯᱤ᱾ ᱟᱨ ᱦᱟᱛᱟᱣ ᱵᱟᱲᱟ ᱠᱟᱛᱮ ᱦᱚᱸᱜᱼᱚᱭ ᱵᱚᱱ ᱧᱮᱞᱮᱫ ᱠᱟᱱᱟ, ᱟᱨ ᱱᱩᱠᱩ ᱦᱚᱸ ᱟᱯᱟᱛᱚᱛᱚ ᱠᱟᱹᱢᱤ ᱪᱟᱞᱟᱜ ᱠᱟᱱᱟ ᱥᱚᱸᱜᱮ ᱛᱮ᱾ ᱟᱨ ᱯᱷᱟᱥᱴ ᱴᱟᱭᱤᱢ ᱱᱤᱭᱟᱹ ᱦᱟᱸᱜ ᱤᱧ ᱫᱚ ᱱᱚᱝᱠᱟ ᱢᱤᱫᱴᱮᱱ ᱥᱳᱨᱩᱢ ᱨᱮ ᱵᱚᱞᱚ ᱠᱟᱛᱮ ᱱᱚᱝᱠᱟ ᱜᱟᱹᱰᱤ ᱨᱮᱭᱟᱜ ᱥᱳᱭᱤᱧ ᱦᱟᱛᱟᱣ ᱮᱫᱟ ᱥᱮ, ᱯᱷᱟᱥᱴ ᱴᱟᱭᱤᱢ ᱱᱩᱠᱩ ᱥᱟᱛᱮᱧ ᱜᱟᱞᱢᱟᱨᱟᱜ ᱠᱟᱱᱟ᱾ ᱱᱤᱭᱟᱹ ᱞᱟᱦᱟ ᱨᱮᱫᱚ ᱵᱟᱹᱧ ᱵᱚᱞᱚ ᱵᱟᱲᱟ ᱟᱠᱟᱱᱟ ᱥᱳᱨᱩᱢ ᱠᱚᱫᱚ, ᱟᱨ ᱮᱢᱱᱤ ᱛᱮ ᱪᱤᱠᱟᱢ ᱵᱚᱞᱚᱜᱼᱟ? ᱛᱚ ᱦᱚᱸᱜᱼᱚᱭ ᱱᱩᱱᱟᱹᱜ ᱜᱟᱱ ᱜᱟᱹᱰᱤ, ᱦᱚᱸᱜᱼᱚ ᱱᱤᱭᱟᱹ ᱦᱚᱸᱞᱮ ᱠᱩᱥᱤ ᱟᱠᱟᱫ ᱜᱮᱭᱟ, ᱦᱚᱨᱱᱮᱴ, ᱦᱚᱱᱰᱟ ᱦᱚᱨᱱᱮᱴ᱾ ᱟᱫᱚ ᱚᱱᱟ ᱢᱮᱱᱠᱷᱟᱱ ᱩᱱᱟᱹᱜ ᱜᱟᱱ ᱯᱚᱭᱥᱟ ᱢᱟ ᱵᱟᱹᱱᱩᱜᱼᱟ᱾ ᱛᱚ ᱯᱷᱟᱭᱱᱟᱞᱤ ᱱᱩᱠᱩᱣᱟᱜ, ᱩᱱᱠᱩ ᱴᱷᱮᱱ ᱚᱯᱷᱤᱥ ᱨᱮᱱ ᱥᱟᱶᱛᱮ ᱱᱚᱜᱼᱚᱭ ᱯᱷᱳᱴᱳ ᱠᱚ ᱛᱩᱞᱟᱹᱣ ᱦᱩᱭᱱᱟ, ᱥᱟᱶᱛᱮ ᱦᱚᱸᱜᱼᱚᱭ ᱱᱚᱸᱰᱮ ᱞᱮ ᱵᱟᱪᱷᱟᱣ ᱩᱰᱩᱝ ᱠᱮᱫᱟ ᱱᱤᱭᱟᱹ ᱜᱮ᱾ ᱟᱨ ᱟᱯᱮ ᱠᱩᱥᱤᱜ ᱠᱟᱱᱟ ᱥᱮ ᱵᱟᱯᱮ ᱠᱩᱥᱤᱜ ᱠᱟᱱᱟ ᱦᱟᱸᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱚᱸᱜᱼᱚ ᱱᱚᱝᱠᱟ ᱱᱤᱭᱟᱹ ᱫᱚ ᱦᱟᱸᱜ ᱦᱚᱱᱰᱟ ᱠᱟᱱ ᱛᱟᱵᱚᱱᱟ, 125 ᱥᱤᱥᱤ ᱨᱮᱭᱟᱜ ᱠᱟᱱ ᱛᱟᱵᱚᱱᱟ᱾ ᱟᱨ ᱢᱟᱭᱞᱮᱡᱽ ᱫᱚ ᱟᱯᱟᱛᱚᱛᱚ ᱦᱟᱸᱜ 60 ᱜᱮᱠᱚ ᱞᱟᱹᱭᱫᱟ᱾ ᱛᱚ ᱦᱟᱸᱜ ᱱᱩᱠᱩ ᱢᱟ ᱫᱮᱠᱷᱤ ᱛᱤᱱᱟᱹᱜ ᱜᱟᱱᱮ ᱮᱢ ᱫᱟ ᱵᱟᱭ ᱮᱢ ᱫᱟ ᱚᱱᱟ ᱫᱚ ᱦᱟᱸᱜ᱾ ᱟᱨ ᱯᱷᱟᱭᱱᱟᱞᱤ ᱱᱤᱛᱚᱜ ᱚᱲᱟᱜ ᱦᱮᱡ ᱮᱱ ᱛᱟᱵᱚᱱᱟ ᱦᱚᱸᱜᱼᱚᱭ᱾ ᱢᱟᱱᱮ ᱱᱚᱜᱼᱚᱭ ᱚᱲᱟᱜ ᱦᱮᱡ ᱠᱟᱛᱮ ᱫᱚ ᱦᱚᱸᱜᱼᱚ ᱱᱚᱝᱠᱟ ᱛᱟᱵᱚᱱᱟ, ᱚᱲᱟᱜ ᱨᱟᱪᱟ ᱨᱮ ᱫᱚᱦᱚ ᱦᱩᱭ ᱠᱟᱱᱟ᱾ ᱛᱚ ᱡᱚᱛᱚ ᱦᱚᱲ ᱠᱚ ᱧᱮᱞᱮᱫ ᱠᱟᱱ ᱛᱟᱵᱚᱱᱟ ᱦᱟᱸᱜ᱾ ᱟᱨ ᱦᱟᱸᱰᱮ ᱜᱟᱭᱤᱥ, ᱱᱚᱜᱼᱚᱭ ᱛᱮᱦᱮᱧ ᱫᱚ ᱦᱟᱸᱜ ᱯᱩᱡᱟᱹ ᱵᱟᱲᱟ ᱠᱟᱛᱮ ᱱᱚᱜᱼᱚᱭ ᱞᱮ ᱩᱰᱩᱝ ᱠᱟᱫᱟ ᱵᱟᱨᱦᱮ᱾ ᱯᱩᱡᱟᱹ ᱵᱟᱲᱟ ᱦᱩᱭᱱᱟ ᱦᱚᱞᱟ ᱫᱚ ᱦᱟᱸᱜ, ᱡᱮᱢᱚᱱ ᱦᱩᱭᱱᱟ ᱡᱮᱢᱚᱱ ᱛᱮᱢᱚᱱ, ᱵᱚᱞᱮ ᱵᱮᱥ ᱵᱷᱟᱜᱮ ᱜᱮ ᱦᱩᱭᱱᱟ᱾ ᱟᱨ ᱥᱟᱶᱛᱮ ᱞᱟᱹᱰᱩ ᱢᱟᱹᱰᱩ ᱠᱚ ᱡᱚᱢ ᱦᱩᱭ ᱵᱟᱲᱟᱭᱮᱱᱟ᱾ ᱛᱚ ᱦᱚᱸᱜᱼᱚᱭ ᱛᱟᱵᱚᱱ ᱵᱟᱭᱤᱠ ᱛᱟᱵᱚᱱ ᱢᱚᱡᱽ ᱛᱮ ᱨᱤᱵᱷᱤᱭᱩ ᱫᱟᱹᱧ᱾ ᱱᱚᱜᱼᱚᱭ ᱛᱟᱵᱚᱱ ᱦᱚᱱᱰᱟ ᱠᱟᱱ ᱛᱟᱵᱚᱱᱟ ᱱᱤᱭᱟᱹ ᱫᱚ᱾ ᱟᱨ ᱵᱮᱥ ᱜᱮ ᱤᱧ ᱢᱟᱧ ᱠᱩᱥᱤ ᱟᱠᱟᱫᱼᱟ, ᱢᱮᱱᱠᱷᱟᱱ ᱟᱯᱮ ᱯᱮ ᱠᱩᱥᱤᱜ ᱠᱟᱱᱟ ᱥᱮ ᱵᱟᱯᱮ ᱠᱩᱥᱤᱜ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱧ ᱫᱚ ᱟᱹᱰᱤ ᱢᱚᱡᱽ ᱤᱧ ᱠᱩᱥᱤ ᱟᱠᱟᱫᱼᱟ, ᱟᱭᱢᱟ ᱫᱤᱱ ᱠᱷᱚᱱ ᱠᱩᱥᱤ ᱫᱚ᱾ ᱟᱨ ᱛᱮᱦᱮᱧᱟᱜ ᱫᱚ ᱪᱚᱭᱮᱥ ᱫᱚ ᱵᱟᱝ ᱠᱟᱱᱟ, ᱤᱧᱟᱹᱜ ᱫᱚ ᱟᱭᱢᱟ ᱫᱤᱱ ᱠᱷᱚᱱ ᱪᱚᱭᱮᱥ ᱠᱟᱱᱟ᱾ ᱟᱨ ᱢᱟᱨᱮ ᱜᱟᱹᱰᱤ ᱛᱤᱧ ᱫᱚ ᱦᱚᱸᱜᱼᱚᱭ ᱱᱤᱭᱟᱹ ᱛᱤᱧ, ᱟᱨ ᱱᱟᱣᱟ ᱫᱚ ᱱᱟᱣᱟᱴᱟᱜ᱾ ᱱᱤᱛᱚᱜ ᱫᱚ ᱫᱮᱠᱷᱤ ᱚᱠᱟᱴᱟᱜ ᱦᱟᱸᱜ ᱤᱧ ᱪᱟᱞᱟᱣ ᱮᱫᱟ, ᱢᱟᱨᱮᱭᱟᱜ ᱥᱮ ᱱᱟᱣᱟᱱᱟᱜ᱾ ᱱᱤᱛᱚᱜ ᱫᱚ ᱱᱟᱣᱟ ᱛᱮ ᱠᱚᱭ ᱫᱤᱱᱤᱧ ᱪᱟᱞᱟᱣ ᱦᱟᱛᱟᱲᱟ᱾ ᱦᱚᱸᱜᱼᱚᱭ ᱛᱟᱵᱚᱱ ᱦᱚᱸᱜᱼᱚ ᱱᱚᱝᱠᱟ ᱰᱤᱥᱯᱞᱮ ᱛᱟᱵᱚᱱ, ᱟᱹᱰᱤ ᱵᱮᱥ ᱜᱮ ᱧᱮᱞᱚᱜ ᱠᱟᱱᱟ ᱰᱤᱥᱯᱞᱮ ᱟᱨ ᱥᱟᱣᱱᱟ᱾ ᱟᱨ ᱱᱤᱭᱟᱹ ᱨᱮᱭᱟᱜ ᱤᱭᱟᱹ ᱦᱚᱱᱰᱟ ᱨᱮᱭᱟᱜ ᱚᱠᱟ ᱤᱭᱟᱹ ᱛᱟᱵᱚᱱ, ᱵᱷᱤᱰᱤᱭᱳ ᱫᱚ ᱱᱤᱸᱰᱮ ᱜᱤᱧ ᱢᱩᱪᱟᱹᱫ ᱛᱟᱵᱚᱱᱟ᱾ ᱡᱚᱦᱟᱨ᱾